ᱱᱚᱣᱟ ᱫᱷᱚᱨᱚᱢ ᱡᱤᱭᱚᱱ ᱨᱮ ᱛᱟᱦᱮᱸ ᱠᱟᱛᱮ ᱟᱵᱚ ᱠᱚᱫᱚ ᱵᱟᱭᱵᱮᱞ ᱨᱮᱭᱟᱜ ᱠᱟᱛᱷᱟ ᱵᱚᱱ ᱯᱟᱲᱦᱟᱣ ᱫᱟ, ᱟᱸᱡᱚᱢ ᱫᱟᱵᱚᱱ, ᱚᱱᱟ ᱠᱚ ᱪᱮᱫ ᱠᱟᱜ ᱡᱟᱹᱨᱩᱲ᱾ ᱤᱥᱚᱨᱟᱜ ᱠᱟᱛᱷᱟ ᱵᱟᱝ ᱟᱸᱡᱚᱢᱮᱫ ᱠᱟᱱ ᱠᱷᱟᱡ, ᱤᱥᱚᱨ ᱥᱮᱫ ᱠᱷᱚᱡ ᱵᱤᱯᱚᱛᱛᱤ ᱱᱚᱝᱠᱟ ᱞᱮᱠᱟᱱᱟᱜ ᱦᱤᱡᱩᱜ ᱠᱟᱱᱟ᱾ ᱛᱤᱦᱤᱧ ᱦᱚᱸ ᱡᱩᱫᱤ ᱟᱢ ᱵᱤᱥᱣᱟᱹᱥ ᱠᱟᱛᱮ ᱩᱱᱤ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ, ᱠᱟᱹᱢᱤ ᱠᱚ ᱟᱢᱮᱢ ᱧᱮᱞᱟ᱾ ᱤᱥᱚᱨ ᱟᱢ ᱞᱟᱹᱜᱤᱫ ᱢᱤᱫᱴᱮᱡ ᱱᱚᱝᱠᱟ ᱯᱚᱱᱛᱷᱟ ᱢᱮᱱᱟᱜ ᱛᱟᱭᱟ, ᱚᱱᱟ ᱤᱭᱟᱹᱛᱮ ᱟᱢ ᱫᱚ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱨ ᱚᱱᱠᱟ ᱞᱮᱠᱟᱛᱮ ᱮᱠᱫᱚᱢ ᱠᱚ ᱯᱟᱨᱮᱥᱟᱱ ᱱᱟ ᱚᱱᱟ ᱫᱤᱥᱚᱢ ᱨᱮᱱ ᱢᱤᱢᱤᱫ ᱦᱚᱲ ᱠᱚᱫᱚ᱾ ᱟᱫᱚ ᱠᱟᱲᱟ ᱞᱚᱴᱚᱡ ᱛᱮ ᱱᱤᱱᱟᱹᱜ ᱚᱱᱟ ᱫᱤᱥᱚᱢ ᱫᱚ ᱯᱮᱨᱮᱡ ᱱᱟ, ᱩᱱ ᱨᱮᱦᱚᱸ ᱟᱭᱢᱟ ᱩᱛᱟᱹᱨ ᱨᱳᱜᱽ ᱟᱨ ᱵᱤᱜᱷᱤᱱ ᱠᱚ ᱧᱟᱢ ᱠᱮᱫ ᱠᱚᱣᱟ ᱟᱨ ᱟᱭᱢᱟ ᱦᱚᱲ ᱠᱚ ᱚᱱᱟ ᱫᱤᱥᱚᱢ ᱠᱷᱚᱡ ᱟᱭᱢᱟ ᱦᱚᱲ ᱠᱚ ᱜᱚᱡ ᱱᱟ᱾ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱰᱟᱭᱟ, ᱢᱤᱥᱨ ᱫᱤᱥᱚᱢ ᱨᱮ ᱯᱷᱟᱨᱟᱣ ᱨᱟᱡᱟ ᱛᱤᱱᱨᱮ ᱤᱥᱥᱚᱨᱟᱜ ᱠᱟᱛᱷᱟ ᱟᱸᱡᱚᱢ ᱞᱟᱹᱜᱤᱫ ᱢᱚᱱᱮ ᱠᱚ ᱵᱟᱝ ᱞᱟᱣᱮᱨᱚᱜ ᱠᱟᱱ ᱛᱟᱦᱮᱸᱧᱟ ᱩᱱᱤᱭᱟᱜ, ᱥᱮ ᱵᱟᱭ ᱯᱟᱹᱛᱭᱟᱹᱜ ᱠᱟᱱ ᱛᱟᱦᱮᱸᱧᱟ ᱤᱥᱥᱚᱨᱟᱜ ᱠᱟᱹᱢᱤ ᱫᱚ ᱱᱚᱝᱠᱟ ᱦᱩᱭᱩᱜᱼᱟ, ᱥᱮ ᱢᱚᱥᱮ, ᱚᱠᱟ ᱫᱚ ᱢᱚᱥᱮ ᱦᱚᱛᱮᱛᱮ ᱤᱥᱥᱚᱨᱮ ᱢᱮᱱᱮᱫ ᱠᱟᱱ ᱛᱟᱦᱮᱸᱧᱟ, ᱚᱱᱟ ᱯᱷᱟᱨᱟᱣ ᱨᱟᱡᱟ ᱵᱟᱭ ᱵᱤᱥᱣᱟᱹᱥᱟᱜ ᱠᱟᱱ ᱛᱟᱦᱮᱸᱧᱟ ᱟᱨ ᱵᱟᱭ ᱪᱟᱞᱟᱣᱟᱜ ᱠᱟᱱ ᱛᱟᱦᱮᱸᱧᱟ᱾ ᱛᱚᱵᱮ ᱩᱱ ᱡᱚᱠᱷᱮᱡ ᱨᱮ ᱱᱚᱴᱤ ᱪᱮᱫ ᱠᱚ ᱵᱤᱯᱚᱛᱛᱤ, ᱱᱚᱴᱤ ᱚᱸᱰᱮ ᱢᱩᱥᱠᱤᱞᱟᱜ ᱤᱥᱥᱚᱨ ᱥᱮᱫ ᱠᱷᱚᱡ ᱪᱮᱫ ᱠᱚ ᱦᱩᱭ ᱞᱮᱱᱟ, ᱚᱱᱟ ᱵᱟᱵᱚᱛ ᱨᱮ ᱪᱮᱫ ᱠᱚ ᱚᱱᱟ ᱵᱤᱯᱚᱛᱛᱤ ᱦᱮᱡ ᱞᱮᱱᱟ, ᱪᱮᱫ ᱠᱚ ᱚᱱᱟ ᱢᱩᱥᱠᱤᱞᱟᱜ ᱦᱮᱡ ᱞᱮᱱᱟ ᱚᱱᱟ ᱫᱤᱥᱚᱢ ᱨᱮ, ᱚᱱᱟ ᱠᱚᱧ ᱞᱟᱹᱭ ᱵᱚᱱᱟ᱾ ᱚᱱᱟ ᱤᱭᱟᱹᱛᱮᱧ ᱢᱮᱱ ᱠᱮᱭᱟ, ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱱᱚᱣᱟ ᱪᱮᱱᱮᱞ, ᱢᱟ ᱥᱟᱵᱥᱠᱨᱟᱭᱤᱵ ᱠᱟᱢ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱵᱤᱥᱮᱥ ᱠᱚᱭᱡᱚᱝ ᱠᱚ ᱦᱩᱭᱩᱜ ᱠᱟᱱᱟ᱾ ᱟᱨ ᱡᱩᱫᱤ ᱟᱢ ᱥᱚᱢᱯᱚᱨᱠ ᱥᱟᱱᱟᱭᱮᱫ ᱢᱮ ᱠᱷᱟᱡ ᱥᱮ ᱠᱚᱭᱡᱚᱝ ᱵᱟᱵᱚᱛ ᱨᱮ ᱡᱟᱦᱟᱱᱟᱜ ᱜᱟᱞᱢᱟᱨᱟᱜ ᱥᱟᱱᱟᱭᱮᱫ ᱢᱮ ᱠᱷᱟᱡ, ᱪᱮᱫ ᱞᱮᱠᱟ ᱠᱟᱱᱟ ᱚᱱᱟ ᱨᱮᱭᱟᱜ ᱫᱷᱟᱨᱟ ᱟᱨ ᱱᱤᱭᱚᱢ ᱠᱚ, ᱛᱚᱵᱮ ᱟᱞᱮᱭᱟᱜ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ ᱟᱨ ᱯᱷᱳᱱ ᱠᱟᱛᱮ ᱟᱢᱮᱢ ᱜᱟᱞᱢᱟᱨᱟᱣ ᱫᱟᱲᱮᱭᱟᱜᱼᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱢᱟ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣᱟ᱾ ᱡᱩᱫᱤᱢ ᱜᱟᱥᱟᱣ ᱯᱟᱨᱚᱢ ᱞᱮᱠᱷᱟᱡ ᱟᱢ ᱵᱟᱢ ᱵᱟᱰᱟᱭ ᱫᱟᱲᱮᱭᱟᱜᱼᱟ᱾ ᱪᱮᱫᱟᱜ ᱛᱮ ᱛᱮᱦᱮᱧ ᱱᱚᱣᱟ ᱢᱟᱹᱥᱤ ᱡᱤᱭᱚᱱ ᱨᱮ, ᱱᱚᱣᱟ ᱫᱷᱚᱨᱚᱢ ᱡᱤᱭᱚᱱ ᱨᱮ ᱛᱟᱦᱮᱸ ᱠᱟᱛᱮ ᱟᱵᱚ ᱠᱚᱫᱚ ᱵᱟᱭᱵᱮᱞ ᱨᱮᱭᱟᱜ ᱠᱟᱛᱷᱟ ᱵᱚᱱ ᱯᱟᱲᱦᱟᱣ ᱫᱟ, ᱟᱸᱡᱚᱢ ᱫᱟᱵᱚᱱ, ᱚᱱᱟ ᱠᱚ ᱪᱮᱫ ᱠᱟᱜ ᱡᱟᱹᱨᱩᱲ, ᱟᱹᱰᱤ ᱡᱟᱹᱨᱩᱲ ᱜᱮᱛᱟ ᱵᱚᱱᱟ᱾ ᱱᱚᱣᱟ ᱛᱮᱫᱚ ᱪᱮᱫ ᱵᱚᱱ ᱵᱟᱰᱟᱭ ᱫᱟᱲᱮᱭᱟᱜ ᱠᱟᱱᱟ? ᱵᱚᱞᱮ ᱤᱥᱥᱚᱨᱟᱜ ᱠᱟᱛᱷᱟ ᱵᱟᱝ ᱟᱸᱡᱚᱢᱮᱫ ᱠᱟᱱ ᱠᱷᱟᱡ ᱤᱥᱥᱚᱨ ᱥᱮᱫ ᱠᱷᱚᱡ ᱵᱤᱯᱚᱛᱛᱤ ᱱᱚᱝᱠᱟ ᱞᱮᱠᱟᱱᱟᱜ ᱦᱤᱡᱩᱜ ᱠᱟᱱᱟ᱾ ᱢᱮᱛᱟᱜ ᱢᱮ, ᱤᱥᱥᱚᱨ ᱫᱚ ᱰᱟᱭᱨᱮᱠᱴ ᱵᱟᱭ ᱨᱚᱲ ᱨᱩᱣᱟᱹᱲᱮᱫ ᱠᱟᱱ ᱨᱮᱦᱚᱸ, ᱩᱱᱤ ᱟᱭᱟᱜ ᱠᱟᱹᱢᱤ ᱥᱮᱫ ᱞᱮᱠᱟᱛᱮ ᱩᱫᱩᱜ ᱮᱫᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱠᱟᱛᱷᱟ ᱟᱵᱚ ᱟᱸᱡᱚᱢ ᱟᱸᱡᱚᱢ ᱛᱮ ᱛᱮᱦᱮᱧ ᱱᱤᱱᱟᱹᱜ ᱵᱚᱪᱷᱚᱨ ᱦᱩᱭ ᱠᱟᱱᱟ᱾ ᱟᱫᱚ ᱟᱢᱟᱜ ᱡᱤᱭᱚᱱ ᱨᱮ ᱛᱤᱱᱟᱹᱜ ᱵᱚᱪᱷᱚᱨ ᱠᱷᱚᱱ ᱤᱥᱥᱚᱨᱟᱜ ᱠᱟᱛᱷᱟᱢ ᱟᱸᱡᱚᱢ ᱫᱟ ᱟᱢ, ᱢᱟ ᱠᱚᱢᱮᱱᱴ ᱵᱚᱠᱥ ᱨᱮᱦᱚᱸ ᱵᱟᱰᱟᱭ ᱦᱚᱪᱚ ᱞᱮᱢ, ᱡᱮᱢᱚᱱ ᱡᱚᱛᱚ ᱠᱚᱛᱮ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱤᱥᱥᱚᱨ ᱵᱟᱵᱟᱣᱟᱜ ᱫᱟᱲᱮ ᱫᱚ ᱱᱚᱝᱠᱟᱱᱟᱜ ᱠᱟᱱᱟ, ᱡᱩᱫᱤ ᱩᱱᱤᱭᱟᱜ ᱠᱟᱛᱷᱟ ᱡᱟᱦᱟᱸᱭ ᱵᱟᱭ ᱪᱟᱞᱟᱣᱟᱜ ᱠᱟᱱ ᱠᱷᱟᱡ ᱥᱮ ᱩᱱᱤᱭᱟᱜ ᱠᱟᱛᱷᱟ ᱨᱮ ᱵᱟᱭ ᱵᱤᱥᱣᱟᱹᱥᱚᱜ ᱠᱟᱱᱟ, ᱛᱚᱵᱮ ᱩᱱᱤ ᱫᱚ ᱟᱭᱟᱜ ᱠᱟᱹᱢᱤ ᱥᱮᱫ ᱞᱮᱠᱟᱛᱮᱭ ᱥᱚᱫᱚᱨ ᱫᱟ, ᱥᱚᱥᱛᱚᱨ ᱱᱚᱝᱠᱟᱭ ᱜᱚᱦᱟᱭ ᱫᱟ ᱛᱮᱦᱮᱧ᱾ ᱟᱫᱚ ᱟᱵᱚᱣᱟᱜ ᱡᱤᱭᱚᱱ ᱨᱮ ᱟᱵᱚ ᱛᱮᱦᱮᱧ ᱥᱚᱥᱛᱚᱨ ᱫᱚᱭ ᱢᱮᱛᱟ ᱵᱚᱱ ᱠᱟᱱᱟ, ᱚᱱᱟ ᱞᱮᱠᱟ ᱪᱟᱞᱟᱜ ᱡᱟᱹᱨᱩᱲ ᱠᱟᱱ ᱛᱟᱵᱚᱱᱟ᱾ ᱥᱮᱫᱟᱭ ᱚᱠᱛᱮ ᱨᱮ, ᱟᱹᱜᱤᱞᱟ ᱞᱟᱦᱟ ᱥᱚᱢᱚᱭ ᱨᱮ, ᱛᱤᱱᱨᱮ ᱢᱟᱨᱮ ᱥᱚᱢᱚᱭ ᱨᱮ, ᱛᱤᱱᱨᱮ ᱤᱥᱥᱚᱨ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱛᱟᱦᱮᱸᱫ, ᱤᱥᱥᱚᱨ ᱫᱚ ᱩᱱᱠᱩ ᱴᱷᱮᱱ ᱥᱚᱫᱚᱨᱚᱜ ᱠᱟᱱ ᱛᱟᱦᱮᱸᱫᱼᱟ᱾ ᱛᱮᱦᱮᱧ ᱦᱚᱸ ᱡᱩᱫᱤ ᱟᱢ ᱵᱤᱥᱣᱟᱹᱥ ᱠᱟᱛᱮ ᱩᱱᱤ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ, ᱠᱟᱹᱢᱤ ᱠᱚ ᱟᱢᱮᱢ ᱧᱮᱞᱟ᱾ ᱟᱨ ᱚᱠᱚᱭ ᱩᱱᱤᱭᱟᱜ ᱠᱟᱛᱷᱟ ᱵᱟᱝ ᱯᱟᱹᱛᱭᱟᱹᱣᱟᱜ ᱠᱟᱱ ᱥᱮ ᱵᱟᱠᱚ ᱪᱟᱞᱟᱜ ᱠᱟᱱᱟ, ᱥᱮ ᱮᱠᱫᱚᱢ ᱠᱚ ᱢᱮᱱᱫᱟ, "ᱱᱚᱣᱟ ᱫᱚ ᱱᱚᱝᱠᱟ ᱵᱟᱝ ᱜᱮ ᱦᱩᱭ ᱫᱟᱲᱮᱭᱟᱜᱼᱟ", ᱛᱚᱵᱮ ᱩᱱᱠᱩ ᱞᱟᱹᱜᱤᱫ ᱫᱚ ᱤᱥᱥᱚᱨ ᱟᱭᱟᱜ ᱠᱟᱹᱢᱤ ᱥᱮᱫ ᱞᱮᱠᱟᱛᱮᱭ ᱥᱚᱫᱚᱨ ᱫᱟ᱾ ᱟᱭᱟᱜ ᱫᱟᱲᱮ, ᱟᱭᱟᱜ ᱠᱟᱹᱢᱤ, ᱟᱭᱟᱜ ᱡᱚᱵᱟᱵ ᱩᱱᱠᱩ ᱵᱤᱨᱳᱫᱷᱤ ᱠᱚ ᱞᱟᱹᱜᱤᱫ ᱟᱭᱟᱜ ᱠᱟᱹᱢᱤ ᱥᱮᱫ ᱞᱮᱠᱟᱛᱮᱭ ᱥᱚᱫᱚᱨ ᱫᱟ᱾ ᱵᱟᱭᱵᱮᱞ ᱠᱷᱚᱡ ᱮᱠᱥᱳᱫᱩᱥ ᱨᱮᱭᱟᱜ ᱯᱩᱛᱷᱤ ᱫᱚᱥᱟᱨ ᱦᱟᱹᱴᱤᱧ ᱠᱷᱚᱡ 15 ᱦᱟᱹᱴᱤᱧ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱡ, ᱚᱸᱰᱮ ᱫᱚ ᱯᱩᱥᱴᱟᱹᱣ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱯᱷᱟᱨᱟᱣ ᱨᱟᱡᱟ, ᱢᱮᱛᱟᱜ ᱢᱮ ᱢᱤᱥᱚᱨ ᱫᱤᱥᱚᱢ ᱨᱮᱱ ᱯᱷᱟᱨᱟᱣ ᱨᱟᱡᱟ, ᱩᱱᱤ ᱫᱚ ᱢᱚᱥᱮ ᱦᱚᱛᱮ ᱛᱮ, ᱤᱥᱥᱚᱨ ᱫᱚ ᱢᱚᱥᱮ ᱦᱚᱛᱮ ᱛᱮᱭ ᱨᱚᱲᱮᱫ ᱠᱟᱱ ᱛᱟᱦᱮᱸᱱᱟ, ᱵᱚᱞᱮ ᱱᱚᱝᱠᱟᱱ ᱱᱚᱝᱠᱟᱱᱟᱜ ᱤᱥᱥᱚᱨᱟᱜ ᱠᱟᱹᱢᱤ ᱫᱚ ᱠᱟᱱᱟ, ᱱᱚᱝᱠᱟ ᱤᱥᱥᱚᱨᱟᱜ ᱭᱳᱡᱽᱱᱟ ᱫᱚ ᱠᱟᱱᱟ᱾ ᱛᱚᱵᱮ ᱢᱚᱥᱮ ᱫᱚ ᱯᱷᱟᱨᱟᱣᱮ ᱞᱟᱹᱭᱟᱭ ᱠᱟᱱ ᱛᱟᱦᱮᱸᱱᱟ, ᱟᱨ ᱯᱷᱟᱨᱟᱣ ᱫᱚ ᱵᱟᱭ ᱯᱟᱹᱛᱭᱟᱹᱜ ᱠᱟᱱ ᱛᱟᱦᱮᱸᱱᱟ, ᱵᱟᱭ ᱵᱤᱥᱣᱟᱹᱥᱚᱜ ᱠᱟᱱ ᱛᱟᱦᱮᱸᱱᱟ, ᱤᱥᱥᱚᱨ ᱥᱮᱫ ᱢᱚᱱᱮ ᱜᱮ ᱵᱟᱝ ᱞᱟᱜᱟᱜ ᱠᱟᱱ ᱛᱟᱦᱮᱸᱱᱟ, ᱩᱱᱤ ᱟᱸᱡᱚᱢ ᱜᱮ ᱵᱟᱝ ᱥᱟᱱᱟᱭᱮᱫᱮ ᱠᱟᱱ ᱛᱟᱦᱮᱸᱱᱟ, ᱮᱠᱫᱚᱢ ᱚᱱᱟ ᱠᱟᱛᱷᱟ ᱵᱟᱭ ᱪᱟᱞᱟᱣᱟᱜ ᱠᱟᱱ ᱛᱟᱦᱮᱸᱱᱟ᱾ ᱢᱚᱥᱮ ᱢᱚᱥᱮᱭ ᱢᱮᱱᱮᱫ ᱠᱟᱱ ᱛᱟᱦᱮᱸᱱᱟ, ᱱᱚᱝᱠᱟ ᱤᱥᱥᱚᱨᱟᱜ ᱢᱮᱱ ᱡᱚᱝ ᱫᱚ ᱛᱟᱦᱮᱸ ᱠᱟᱱᱟ, ᱤᱥᱥᱚᱨ ᱟᱢ ᱞᱟᱹᱜᱤᱫ ᱱᱚᱝᱠᱟᱭ ᱢᱮᱱᱫᱟ, ᱤᱥᱥᱚᱨ ᱟᱢ ᱞᱟᱹᱜᱤᱫ ᱢᱤᱫᱴᱮᱡ ᱱᱚᱝᱠᱟ ᱯᱚᱱᱛᱷᱟ ᱢᱮᱱᱟᱜ ᱛᱟᱭᱟ, ᱚᱱᱟ ᱤᱭᱟᱹᱛᱮ ᱟᱢ ᱫᱚ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱢᱮᱱᱠᱷᱟᱱ ᱯᱷᱟᱨᱟᱣ ᱨᱟᱡᱟ ᱫᱚ ᱚᱱᱟ ᱮᱠᱫᱚᱢ ᱛᱮᱜᱮ ᱵᱟᱭ ᱪᱟᱞᱟᱣᱟᱜ ᱠᱟᱱ ᱛᱟᱦᱮᱸᱱᱟ᱾ ᱛᱚᱵᱮ ᱚᱱᱟ ᱫᱤᱥᱚᱢ ᱨᱮ ᱤᱥᱥᱚᱨ ᱫᱚᱭ ᱨᱟᱸᱜᱟᱣᱱᱟ, ᱟᱨ ᱚᱱᱟ ᱫᱤᱥᱚᱢ ᱨᱮ ᱚᱠᱟ ᱱᱚᱴᱤ ᱵᱤᱯᱚᱛᱛᱤ, ᱱᱚᱴᱤ ᱢᱩᱥᱠᱤᱞᱟᱜ ᱠᱚ ᱦᱮᱡ ᱮᱱ, ᱚᱱᱟ ᱫᱚ ᱱᱚᱣᱟ ᱠᱚ ᱠᱟᱱᱟ᱾ ᱯᱟᱹᱦᱤᱞ ᱱᱚᱢᱵᱚᱨ, ᱨᱚᱴᱮ᱾ ᱚᱱᱟ ᱫᱤᱥᱚᱢ ᱨᱮ ᱨᱚᱴᱮ ᱱᱤᱱᱟᱹᱜ ᱧᱩᱨᱩ ᱠᱚ ᱮᱦᱚᱵ ᱮᱱᱟ, ᱢᱮᱛᱟᱜ ᱢᱮ ᱚᱲᱟᱜ ᱨᱮ ᱨᱚᱴᱮ, ᱨᱟᱪᱟ ᱨᱮ ᱨᱚᱴᱮ, ᱚᱲᱟᱜ ᱪᱚᱴ ᱨᱮ ᱨᱚᱴᱮ, ᱜᱚᱴᱟ ᱚᱲᱟᱜ ᱨᱮ ᱨᱚᱴᱮ ᱠᱚ ᱵᱚᱞᱚᱜ ᱠᱟᱱᱟ᱾ ᱡᱚᱢ ᱧᱩᱣᱟᱜ ᱛᱷᱟᱹᱨᱤ ᱵᱟᱹᱴᱤ ᱰᱮᱠᱪᱤ ᱠᱚᱨᱮ, ᱤᱥᱤᱱ ᱵᱟᱥᱟᱝᱟᱜ ᱡᱚᱛᱚ ᱵᱟᱨᱛᱚᱱ ᱠᱚᱨᱮ, ᱜᱤᱛᱤᱡ ᱡᱟᱭᱜᱟ ᱨᱮ ᱜᱚᱴᱟ ᱨᱚᱴᱮ ᱛᱮ ᱚᱱᱟ ᱫᱤᱥᱚᱢ ᱫᱚ ᱯᱮᱨᱮᱡ ᱮᱱᱟ᱾ ᱟᱨ ᱚᱱᱠᱟ ᱞᱮᱠᱟᱛᱮ ᱮᱠᱫᱚᱢ ᱠᱚ ᱯᱟᱨᱮᱥᱟᱱ ᱮᱱᱟ ᱚᱱᱟ ᱫᱤᱥᱚᱢ ᱨᱮᱱ ᱢᱤᱢᱤᱫ ᱦᱚᱲ ᱠᱚᱫᱚ᱾ ᱫᱚᱥᱟᱨ ᱫᱷᱟᱢ ᱫᱚᱭ ᱠᱩᱞ ᱠᱮᱫ ᱠᱚᱣᱟ ᱥᱤᱠᱬᱤᱡ᱾ ᱱᱤᱱᱟᱹᱜ ᱥᱤᱠᱬᱤᱡ ᱠᱚ ᱦᱩᱭᱱᱟ, ᱱᱤᱱᱟᱹᱜ ᱥᱤᱠᱬᱤᱡ ᱤᱥᱥᱚᱨ ᱫᱚᱭ ᱠᱩᱞ ᱠᱮᱫ ᱠᱚᱣᱟ᱾ ᱟᱨ ᱥᱤᱠᱬᱤᱡ ᱩᱱᱠᱩ ᱜᱮᱨ ᱜᱮᱨ ᱛᱮ ᱟᱭᱢᱟ ᱨᱳᱜᱽ ᱟᱨ ᱵᱤᱢᱟᱨᱤ ᱧᱟᱢ ᱠᱮᱫ ᱠᱚᱣᱟ᱾ ᱮᱠᱫᱚᱢ ᱥᱤᱠᱬᱤᱡ ᱛᱮ ᱚᱱᱟ ᱫᱤᱥᱚᱢ ᱫᱚ ᱯᱮᱨᱮᱡ ᱮᱱᱟ᱾ ᱟᱨ ᱚᱱᱠᱟ ᱚᱱᱠᱟᱛᱮ ᱟᱹᱰᱤ ᱟᱭᱢᱟ ᱩᱛᱟᱹᱨ ᱵᱤᱢᱟᱨᱤ ᱚᱸᱰᱮ ᱦᱩᱭᱱᱟ᱾ ᱛᱮᱦᱮᱧ ᱵᱚᱱ ᱧᱮᱞ ᱠᱮᱭᱟ, ᱟᱵᱚ ᱚᱲᱟᱜ ᱠᱚᱨᱮ ᱡᱩᱫᱤ ᱢᱟᱪᱷᱟᱨ ᱫᱟᱹᱱᱤ ᱵᱟᱵᱚᱱ ᱞᱟᱜᱟᱣᱮᱫ ᱠᱟᱱ ᱠᱷᱟᱡ, ᱥᱤᱠᱬᱤᱡ ᱡᱷᱟᱹᱞᱤ ᱵᱟᱵᱚᱱ ᱞᱟᱜᱟᱣᱮᱫ ᱠᱟᱱ ᱠᱷᱟᱡ, ᱢᱤᱫ ᱵᱟᱨ ᱥᱤᱠᱬᱤᱡ ᱛᱮᱜᱮ ᱵᱟᱠᱚ ᱡᱟᱹᱯᱤᱫ ᱦᱚᱪᱚ ᱟᱵᱚᱱ ᱠᱟᱱᱟ᱾ ᱟᱨ ᱚᱱᱟ ᱫᱤᱥᱚᱢ ᱨᱮᱢᱟ ᱥᱤᱠᱬᱤᱡ ᱛᱮ ᱯᱮᱨᱮᱡ, ᱩᱱᱟᱹᱜ ᱥᱤᱠᱬᱤᱡ ᱮ ᱠᱩᱞ ᱠᱮᱫ ᱠᱚᱣᱟ ᱤᱥᱥᱚᱨ ᱫᱚ᱾ ᱛᱮᱥᱟᱨ ᱱᱚᱢᱵᱚᱨ ᱨᱮᱵᱚᱱ ᱧᱮᱞ ᱮᱫᱟ ᱠᱟᱲᱟ ᱞᱚᱴᱚᱡ᱾ ᱠᱟᱲᱟ ᱞᱚᱴᱚᱡ ᱩᱱᱠᱩ ᱫᱚ ᱱᱚᱝᱠᱟᱱ ᱠᱚ ᱠᱟᱱᱟ, ᱡᱩᱫᱤ ᱟᱵ ᱮᱱ ᱠᱷᱟᱡ ᱚᱸᱰᱮ ᱢᱟᱭᱟᱝ ᱠᱚ ᱚᱨᱟ ᱟᱨ ᱟᱹᱰᱤ ᱡᱳᱨ ᱦᱟᱹᱥᱩᱣᱟ, ᱟᱹᱰᱤ ᱡᱳᱨ ᱦᱟᱹᱥᱩᱣᱟ, ᱪᱮᱫᱟᱜ ᱛᱮ ᱢᱟᱭᱟᱝ ᱮ ᱚᱨᱟ ᱚᱸᱰᱮ ᱠᱷᱚᱡ᱾ ᱟᱫᱚ ᱠᱟᱲᱟ ᱞᱚᱴᱚᱡ ᱛᱮ ᱱᱤᱱᱟᱹᱜ ᱚᱱᱟ ᱫᱤᱥᱚᱢ ᱫᱚ ᱯᱮᱨᱮᱡ ᱮᱱᱟ, ᱩᱱ ᱨᱮᱦᱚᱸ ᱟᱭᱢᱟ ᱩᱛᱟᱹᱨ ᱨᱳᱜᱽ ᱟᱨ ᱵᱤᱜᱷᱤᱱ ᱠᱚ ᱧᱟᱢ ᱠᱮᱫ ᱠᱚᱣᱟ ᱟᱨ ᱟᱭᱢᱟ ᱦᱚᱲ ᱠᱚ ᱚᱱᱟ ᱫᱤᱥᱚᱢ ᱠᱷᱚᱡ ᱟᱭᱢᱟ ᱦᱚᱲ ᱠᱚ ᱜᱚᱡ ᱮᱱᱟ᱾ ᱯᱩᱱᱟᱜ ᱨᱮᱫᱚ ᱵᱚᱱ ᱧᱟᱢ ᱮᱫᱟ ᱡᱟᱱᱣᱟᱨ ᱠᱚᱨᱮ ᱢᱟᱹᱨᱤ᱾ ᱡᱟᱱᱣᱟᱨ ᱠᱚᱨᱮ ᱢᱟᱹᱨᱤ ᱦᱮᱡ ᱮᱱᱟ ᱟᱨ ᱚᱱᱟ ᱛᱮᱦᱚᱸ ᱟᱹᱰᱤ ᱟᱭᱢᱟ ᱡᱟᱱᱣᱟᱨ ᱠᱚ ᱜᱚᱡ ᱢᱟᱨᱟᱣ ᱮᱱᱟ᱾ ᱢᱚᱬᱮᱭᱟᱜ ᱨᱮᱫᱚ ᱵᱚᱱ ᱧᱟᱢ ᱮᱫᱟ ᱩᱡᱩ᱾ ᱚᱱᱟ ᱫᱤᱥᱚᱢ ᱨᱮᱱ ᱦᱚᱲ ᱠᱚ ᱮᱠᱫᱚᱢ ᱩᱡᱩ ᱧᱟᱢ ᱠᱮᱫ ᱠᱚᱣᱟ, ᱦᱟᱸᱰᱮ ᱱᱟᱰᱮ ᱩᱡᱩ᱾ ᱟᱨ ᱩᱡᱩ ᱱᱚᱝᱠᱟᱱᱟᱜ ᱠᱟᱱᱟ, ᱟᱹᱰᱤ ᱡᱳᱨ ᱦᱟᱹᱥᱩᱣᱟ, ᱮᱠᱫᱚᱢ ᱛᱮᱜᱮ ᱦᱟᱹᱥᱩᱣᱟ, ᱵᱟᱢ ᱥᱟᱦᱟᱣ ᱫᱟᱲᱮᱭᱟᱜᱼᱟ᱾ ᱟᱵᱚ ᱯᱟᱥᱮᱡ ᱟᱢ ᱦᱚᱸ ᱟᱢᱟᱜ ᱡᱤᱭᱚᱱ ᱨᱮ ᱩᱡᱩ ᱧᱟᱢ ᱞᱮᱜᱟᱣ ᱟᱠᱟᱫ ᱢᱮᱭᱟ ᱥᱮ ᱩᱡᱩ ᱦᱩᱭᱩᱜ ᱠᱟᱱ ᱜᱮᱭᱟ᱾ ᱩᱡᱩ ᱫᱚ ᱛᱤᱱ ᱫᱷᱟᱹᱵᱤᱡ ᱵᱟᱝ ᱯᱚᱥᱟᱜᱚᱜ ᱦᱟᱹᱵᱤᱡ ᱟᱹᱰᱤ ᱡᱳᱨ ᱦᱟᱹᱥᱩᱣᱟ᱾ ᱟᱹᱰᱤ ᱡᱳᱨ ᱦᱟᱹᱥᱩᱣᱟ, ᱵᱟᱢ ᱥᱟᱦᱟᱣ ᱫᱟᱲᱮᱭᱟᱜᱼᱟ᱾ ᱟᱢᱟᱜ ᱚᱱᱟ ᱟᱹᱪᱩᱨ ᱴᱷᱮᱡ ᱡᱟᱦᱟᱸᱭ ᱡᱚᱴᱮᱫ ᱞᱮᱠᱷᱟᱡ ᱛᱮᱦᱚᱸ ᱵᱚᱛᱚᱨᱮᱢ ᱟᱹᱭᱠᱟᱹᱣᱟ, ᱠᱤᱪᱨᱤᱡ ᱥᱟᱴᱟᱜ ᱠᱷᱟᱡ ᱚᱱᱟᱛᱮ ᱵᱚᱛᱚᱨᱮᱢ ᱟᱹᱭᱠᱟᱹᱣᱟ ᱟᱢ᱾ ᱟᱹᱰᱤ ᱡᱳᱨ ᱦᱟᱹᱥᱩ ᱢᱮᱭᱟ, ᱦᱟᱹᱥᱩ ᱵᱟᱢ ᱥᱟᱦᱟᱣ ᱫᱟᱲᱮᱭᱟᱜᱼᱟ᱾ ᱛᱚᱵᱮ ᱚᱱᱟ ᱫᱤᱥᱚᱢ ᱨᱮ ᱤᱥᱥᱚᱨ ᱫᱚ ᱩᱡᱩᱭ ᱦᱩᱭ ᱦᱚᱪᱚ ᱠᱮᱫᱟ᱾ ᱡᱚᱛᱚ ᱦᱚᱲ ᱩᱡᱩ ᱧᱟᱢ ᱠᱮᱫ ᱠᱚᱣᱟ᱾ ᱟᱨ ᱟᱹᱰᱤ, ᱢᱮᱛᱟᱜ ᱢᱮ, ᱦᱩᱫᱤᱥ ᱞᱮᱠᱷᱟᱡ ᱱᱚᱰᱮ ᱟᱹᱰᱤ ᱡᱳᱨ ᱠᱚ ᱟᱰᱨᱟᱣᱮᱫ ᱠᱟᱱ ᱛᱟᱦᱮᱸᱱᱟ, ᱟᱹᱰᱤ ᱡᱳᱨ, ᱟᱹᱰᱤ ᱠᱚᱥᱴᱚ, ᱟᱹᱰᱤ ᱢᱩᱥᱠᱤᱞ ᱠᱚ ᱟᱴᱠᱟᱨ ᱠᱮᱫᱟ, ᱟᱹᱰᱤ ᱫᱩᱠ ᱠᱚ ᱟᱴᱠᱟᱨ ᱠᱮᱫᱟ᱾ ᱚᱱᱟᱛᱮ ᱛᱩᱨᱩᱭᱟᱜ ᱵᱚᱱ ᱧᱮᱞ ᱮᱫᱟ ᱟᱨᱮᱞ᱾ ᱚᱱᱟ ᱫᱤᱥᱚᱢ ᱨᱮ ᱟᱨᱮᱞ ᱱᱤᱱᱟᱹᱜ ᱦᱮᱡ ᱮᱱᱟ ᱟᱨ ᱟᱨᱮᱞ ᱛᱮ ᱯᱮᱨᱮᱡ ᱮᱱᱟ, ᱟᱨ ᱜᱚᱴᱟ ᱚᱱᱟ ᱫᱚ ᱛᱤᱱᱟᱹᱜ ᱪᱟᱥ ᱠᱚ ᱛᱟᱦᱮᱸ ᱠᱟᱱᱟ, ᱚᱱᱟ ᱫᱚ ᱪᱟᱥ ᱠᱚ ᱢᱟᱨᱟᱣ ᱪᱟᱵᱟᱭᱮᱱᱟ, ᱪᱟᱥ ᱠᱚ ᱢᱟᱨᱟᱣ ᱪᱟᱵᱟᱭᱮᱱᱟ᱾ ᱥᱟᱛᱟᱜ ᱱᱚᱢᱵᱚᱨ ᱨᱮᱫᱚ ᱵᱚᱱ ᱧᱟᱢ ᱮᱫᱟ ᱯᱩᱦᱩ ᱠᱚ᱾ ᱱᱤᱱᱟᱹᱜ ᱯᱩᱦᱩ ᱠᱚ ᱚᱱᱟ ᱫᱤᱥᱚᱢ ᱨᱮᱠᱚ ᱦᱮᱡ ᱮᱱᱟ, ᱢᱮᱛᱟᱜ ᱢᱮ ᱚᱠᱟ ᱩᱱᱠᱩ ᱯᱩᱦᱩ ᱠᱚ ᱩᱰᱟᱹᱣ ᱵᱟᱲᱟᱭ ᱠᱟᱱ ᱛᱟᱦᱮᱸᱫ ᱠᱷᱟᱡ ᱟᱨ ᱚᱠᱟ ᱡᱟᱭᱜᱟ ᱛᱮᱠᱚ ᱪᱟᱞᱟᱜ ᱠᱟᱱ ᱛᱟᱦᱮᱸᱫᱼᱟ, ᱚᱱᱟ ᱡᱟᱭᱜᱟ ᱠᱚ ᱨᱮᱭᱟᱜ ᱪᱟᱥ ᱫᱚ ᱡᱚᱛᱚ ᱢᱟᱨᱟᱣ ᱪᱟᱵᱟᱜ ᱠᱟᱱ ᱛᱟᱦᱮᱸᱫᱼᱟ᱾ ᱩᱱᱟᱹᱜ ᱯᱩᱦᱩ ᱠᱚ ᱦᱩᱭᱱᱟ᱾ ᱮᱱᱛᱮᱫ ᱯᱩᱦᱩ ᱱᱚᱝᱠᱟᱱ ᱠᱚ ᱠᱟᱱᱟ ᱠᱚ, ᱡᱟᱦᱟᱸ ᱡᱟᱭᱜᱟ ᱨᱮ ᱟᱵ ᱮᱱ, ᱩᱱᱠᱩ ᱫᱚ ᱚᱱᱟ ᱨᱟᱥᱟ ᱠᱚ ᱚᱨᱟ᱾ ᱟᱨ ᱚᱱᱟ ᱠᱚ ᱦᱩᱲᱩ ᱥᱮ ᱜᱩᱦᱩᱢ ᱥᱮ ᱡᱟᱦᱟᱱᱟᱜ ᱩᱛᱩ ᱛᱮᱭᱟᱜ ᱥᱮ ᱡᱟᱦᱟᱱᱟᱜ ᱥᱚᱵᱽᱡᱤ ᱠᱚ ᱡᱩᱫᱤ ᱚᱱᱟ ᱵᱟᱦᱟ ᱴᱷᱮᱡ ᱯᱩᱦᱩ ᱠᱚᱠᱚ ᱟᱵ ᱮᱱ ᱠᱷᱟᱡ ᱟᱨ ᱨᱟᱥᱟᱭ ᱚᱨ ᱠᱮᱫ ᱠᱷᱟᱡ, ᱚᱱᱟ ᱫᱚ ᱵᱟᱝ ᱡᱚᱜᱼᱟ, ᱮᱠᱫᱚᱢ ᱢᱟᱨᱟᱣ ᱜᱚᱡᱚᱜᱼᱟ ᱚᱱᱟ᱾ ᱛᱚᱵᱮ ᱤᱥᱥᱚᱨ ᱫᱚ ᱩᱱᱟᱹᱜ ᱯᱩᱦᱩᱭ ᱠᱩᱞ ᱠᱮᱫ ᱠᱚᱣᱟ, ᱚᱱᱟ ᱫᱤᱥᱚᱢ ᱨᱮᱭᱟᱜ ᱡᱚᱛᱚ ᱪᱟᱥ ᱠᱚ ᱢᱟᱨᱟᱣ ᱪᱟᱵᱟᱭᱮᱱᱟ᱾ ᱟᱴᱟᱜ ᱱᱚᱢᱵᱚᱨ ᱨᱮᱫᱚ ᱵᱚᱱ ᱧᱟᱢ ᱮᱫᱟ ᱧᱩᱛ᱾ ᱚᱱᱟ ᱫᱤᱥᱚᱢ ᱨᱮ ᱱᱤᱱᱟᱹᱜ ᱮ ᱧᱩᱛ ᱠᱮᱫᱟ, ᱢᱮᱛᱟᱜ ᱢᱮ ᱦᱚᱲ ᱫᱤᱣᱦᱟᱹ ᱠᱚᱠᱚ ᱡᱮᱨᱮᱫ ᱮᱫ ᱠᱟᱱ ᱛᱟᱦᱮᱸᱫ ᱨᱮᱦᱚᱸ, ᱚᱱᱟ ᱧᱩᱛ ᱠᱷᱚᱡ ᱢᱟᱨᱥᱟᱞ ᱫᱚ ᱵᱟᱝ ᱦᱩᱭᱩᱜ ᱠᱟᱱ ᱛᱟᱦᱮᱸᱫ᱾ ᱪᱮᱫᱟᱜ ᱛᱮ? ᱤᱥᱥᱚᱨ ᱥᱮᱱᱟᱜ ᱚᱱᱟ ᱧᱩᱛ ᱠᱟᱱᱟ, ᱩᱱᱟᱹᱜ ᱜᱮ ᱧᱩᱛ ᱠᱮᱫᱟ᱾ ᱟᱨ ᱧᱩᱛ ᱤᱭᱟᱹᱛᱮ ᱵᱟᱠᱚ ᱠᱟᱹᱢᱤ ᱫᱟᱲᱮᱭᱟᱜ ᱠᱟᱱ ᱛᱟᱦᱮᱸᱫ, ᱧᱩᱛ ᱤᱭᱟᱹᱛᱮ ᱦᱟᱱᱛᱮ ᱱᱟᱛᱮ ᱵᱟᱠᱚ ᱥᱮᱱ ᱫᱟᱲᱮᱭᱟᱜ ᱠᱟᱱ ᱛᱟᱦᱮᱸᱫ ᱠᱷᱟᱡ ᱟᱹᱰᱤ ᱢᱩᱥᱠᱤᱞᱚᱜ ᱦᱩᱭᱩᱜ ᱠᱟᱱ ᱛᱟᱦᱮᱸᱫ᱾ ᱮᱱᱛᱮᱫ ᱛᱮᱦᱮᱧ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱠᱟᱹᱢᱤ ᱦᱩᱭᱩᱜ ᱠᱟᱱᱟ, ᱦᱟᱱᱛᱮ ᱱᱟᱛᱮ ᱪᱟᱞᱟᱜ ᱦᱩᱭᱩᱜ ᱠᱟᱱ ᱛᱟᱵᱚᱱᱟ, ᱪᱮᱫ ᱠᱚ ᱟᱯᱟᱱ ᱟᱹᱯᱤᱱ ᱡᱟᱹᱨᱩᱲ ᱞᱟᱹᱜᱤᱫ᱾ ᱚᱱᱠᱟᱜᱮ ᱫᱤᱥᱚᱢ ᱨᱮ ᱧᱩᱛ ᱠᱮᱫᱟ, ᱧᱩᱛ ᱠᱮᱫ ᱠᱷᱟᱡ ᱱᱤᱱᱟᱹᱜ ᱮ ᱧᱩᱛ ᱠᱮᱫᱟ, ᱪᱮᱫ ᱜᱮ ᱵᱟᱠᱚ ᱠᱟᱹᱢᱤ ᱫᱟᱲᱮᱭᱟᱜ ᱠᱟᱱ ᱛᱟᱦᱮᱸᱫ᱾ ᱢᱩᱪᱟᱹᱫᱟᱜ ᱟᱨ 9 ᱱᱚᱢᱵᱚᱨ ᱨᱮᱫᱚ ᱵᱚᱱ ᱧᱟᱢ ᱮᱫᱟ ᱯᱟᱹᱦᱞᱚᱴᱟ ᱠᱚ ᱜᱚᱡᱚᱜ᱾ ᱢᱮᱛᱟᱜ ᱢᱮ ᱚᱠᱚᱭ ᱠᱚᱨᱮᱱ ᱯᱟᱹᱦᱤᱞ ᱡᱟᱱᱣᱟᱨ ᱠᱚᱨᱮᱱ ᱦᱚᱸ ᱯᱟᱹᱦᱤᱞ ᱦᱚᱯᱚᱱ ᱠᱟᱱ ᱠᱷᱟᱡ ᱮ, ᱢᱟᱱᱣᱟ ᱠᱚᱨᱮᱱ ᱦᱚᱸ ᱯᱟᱹᱦᱤᱞ ᱦᱚᱯᱚᱱ ᱠᱟᱱ ᱠᱷᱟᱡ ᱮ, ᱯᱟᱹᱦᱞᱚᱴᱟ ᱠᱚᱫᱚ ᱜᱚᱡᱚᱜ ᱞᱟᱹᱜᱤᱫ ᱢᱤᱫᱴᱮᱡ ᱤᱥᱥᱚᱨ ᱥᱮᱡ ᱠᱷᱚᱡ ᱢᱤᱫᱴᱮᱱ ᱦᱮᱡ ᱮᱱᱟ᱾ ᱟᱨ ᱯᱟᱹᱦᱞᱚᱴᱟ ᱛᱤᱱᱟᱹᱜ ᱠᱚ ᱛᱟᱦᱮᱸ ᱠᱟᱱᱟ, ᱡᱚᱛᱚ ᱠᱚ ᱜᱚᱡ ᱢᱟᱨᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱚ ᱛᱟᱦᱮᱸ ᱠᱟᱱᱟ ᱱᱚᱴᱤ ᱢᱩᱥᱠᱤᱞ ᱵᱤᱯᱚᱛᱛᱤ, ᱚᱠᱟ ᱫᱚ ᱯᱷᱟᱨᱟᱣ ᱨᱟᱡᱽ ᱟᱭᱟᱜ ᱢᱚᱱᱮ ᱵᱟᱭ ᱵᱚᱫᱚᱞᱮᱫ ᱠᱟᱱ ᱛᱟᱦᱮᱸᱧᱟ᱾ ᱤᱥᱥᱚᱨ ᱥᱮᱫ ᱠᱷᱚᱱ ᱱᱚᱝᱠᱟᱱᱟᱜ ᱦᱩᱭᱩᱜᱼᱟ, ᱤᱥᱥᱚᱨᱟᱜ ᱠᱟᱛᱷᱟ ᱵᱟᱝ ᱟᱸᱡᱚᱢ ᱥᱟᱱᱟᱭᱮᱫᱮ ᱠᱟᱱ ᱛᱟᱦᱮᱸ, ᱩᱱᱤ ᱨᱮ ᱵᱟᱭ ᱵᱤᱥᱣᱟᱹᱥᱚᱜ ᱠᱟᱱ ᱛᱟᱦᱮᱸᱧᱟ᱾ ᱚᱱᱟ ᱤᱭᱟᱹ ᱛᱮᱜᱮ ᱤᱥᱥᱚᱨ ᱫᱚ ᱱᱚᱣᱟ ᱱᱚᱴᱤ ᱢᱩᱥᱠᱤᱞ ᱵᱤᱯᱚᱛᱛᱤ ᱩᱱᱤᱭᱟᱜ ᱫᱤᱥᱚᱢ ᱨᱮ ᱟᱹᱜᱩ ᱞᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ ᱤᱥᱥᱚᱨ ᱟᱵᱚ ᱟᱭᱢᱟ ᱚᱠᱛᱮ ᱟᱨ ᱥᱚᱢᱚᱭ ᱨᱮᱭ ᱢᱮᱛᱟᱣᱟᱵᱚᱱ ᱠᱟᱱᱟ, ᱟᱭᱟᱜ ᱠᱟᱛᱷᱟ ᱥᱮᱫ ᱞᱮᱠᱟᱛᱮ, ᱥᱮ ᱢᱤᱫᱴᱮᱱ ᱩᱱᱤᱭᱟᱜ ᱠᱟᱹᱞᱤᱥᱤᱭᱟᱹ ᱨᱮ ᱵᱷᱟᱹᱜᱤ ᱥᱚᱢᱵᱟᱫ ᱥᱮᱫ ᱞᱮᱠᱟᱛᱮ᱾ ᱛᱮᱦᱮᱧ ᱟᱵᱚᱣᱟᱜ ᱡᱤᱭᱚᱱ ᱞᱟᱹᱜᱤᱫ ᱯᱨᱚᱛᱮᱠ ᱫᱤᱱ ᱤᱥᱥᱚᱨ ᱫᱚ ᱟᱵᱚᱭ ᱢᱮᱛᱟᱣᱟᱵᱚᱱ ᱠᱟᱱᱟ᱾ ᱟᱫᱚ ᱛᱮᱦᱮᱧ ᱩᱱᱤ ᱯᱷᱟᱨᱟᱣ ᱨᱟᱡᱟ ᱞᱮᱠᱟ ᱰᱷᱤᱴ ᱫᱚ ᱵᱟᱝ ᱦᱩᱭᱩᱜ ᱡᱟᱹᱨᱩᱲ ᱠᱟᱱ ᱛᱟᱵᱚᱱᱟ᱾ ᱮᱱᱛᱮ ᱤᱥᱥᱚᱨ ᱥᱟᱢᱟᱝ ᱨᱮᱵᱚᱱ ᱰᱷᱤᱴᱩᱜ ᱠᱟᱱ ᱠᱷᱟᱡ, ᱤᱥᱥᱚᱨ ᱥᱟᱢᱟᱝ ᱨᱮᱵᱚᱱ ᱜᱷᱚᱢᱚᱱᱰᱤᱜ ᱠᱟᱱ ᱠᱷᱟᱡ, ᱵᱟᱹᱰᱟᱹᱭ ᱢᱚᱱᱮ ᱠᱚᱵᱚᱱ ᱦᱩᱭᱩᱜ ᱠᱟᱱᱟ, ᱛᱚᱵᱮ ᱩᱱ ᱡᱚᱠᱷᱮᱡ ᱜᱮ ᱟᱵᱚᱣᱟᱜ ᱡᱤᱭᱚᱱ ᱨᱮ ᱢᱩᱥᱠᱤᱞ ᱟᱨ ᱵᱤᱯᱚᱛᱛᱤ ᱠᱚᱫᱚ ᱦᱤᱡᱩᱜ ᱠᱟᱱᱟ᱾ ᱚᱱᱟ ᱤᱭᱟᱹᱛᱮ ᱛᱮᱦᱮᱧ ᱩᱱᱤ ᱯᱷᱟᱨᱟᱣ ᱨᱟᱡᱽ ᱞᱮᱠᱟ ᱟᱵᱚ ᱫᱚ ᱰᱷᱤᱴ ᱢᱚᱱᱟᱱ ᱵᱟᱵᱚᱱ ᱦᱩᱭᱩᱜᱼᱟ᱾ ᱛᱮᱦᱮᱧ ᱟᱵᱚ ᱫᱚ ᱡᱟᱹᱨᱩᱲ ᱠᱟᱱᱟ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱵᱚᱣᱟᱜ ᱟᱛᱢᱟ ᱤᱥᱥᱚᱨᱟᱜ ᱟᱛᱢᱟ ᱛᱩᱞᱩᱡ ᱢᱤᱞᱟᱹᱜ᱾ ᱟᱵᱚ ᱫᱤᱱᱟᱹᱢ ᱫᱤᱱ ᱩᱱᱤ ᱴᱷᱮᱱ ᱵᱚᱱ ᱠᱚᱭ ᱡᱚᱝ ᱟᱨ ᱜᱷᱟᱨᱚᱸᱡᱽ ᱥᱩᱫᱷᱟᱹᱨ ᱨᱮ ᱩᱱᱤ ᱵᱚᱱ ᱥᱟᱨᱦᱟᱣᱮ᱾ ᱱᱚᱝᱠᱟ ᱛᱮᱦᱮᱧ ᱤᱥᱥᱚᱨ ᱥᱟᱱᱟᱭᱮᱫᱮ ᱠᱟᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱛᱮᱦᱮᱧ ᱧᱮᱞ ᱠᱟᱛᱮ ᱟᱢᱮᱢ ᱵᱟᱰᱟᱭ ᱠᱟᱜᱼᱟ, ᱯᱷᱟᱨᱟᱣ ᱨᱟᱡᱟᱜ ᱡᱤᱭᱚᱱ ᱨᱮ ᱥᱮ ᱚᱱᱟ ᱫᱤᱥᱚᱢ ᱨᱮ ᱩᱱᱤ ᱨᱮᱱ ᱯᱨᱚᱡᱟ ᱠᱚᱨᱮ ᱚᱱᱠᱟᱱ ᱵᱤᱯᱚᱛᱛᱤ ᱟᱹᱜᱩ ᱞᱮᱫᱟ ᱤᱥᱥᱚᱨ ᱫᱚ, ᱚᱱᱠᱟᱱᱟᱜ ᱢᱩᱥᱠᱤᱞ ᱦᱟᱞᱚᱛ ᱦᱩᱭ ᱞᱮᱱᱟ᱾ ᱚᱱᱟ ᱤᱭᱟᱹᱛᱮ ᱤᱥᱥᱚᱨᱟᱜ ᱠᱟᱛᱷᱟ ᱛᱮᱦᱮᱧ ᱟᱞᱚᱢ ᱱᱤᱥᱲᱟᱹᱣᱟ᱾ ᱤᱥᱥᱚᱨᱟᱜ ᱠᱟᱛᱷᱟ ᱥᱟᱢᱟᱝ ᱨᱮ ᱟᱞᱚᱢ ᱜᱷᱚᱢᱚᱸᱰᱚᱜᱼᱟ᱾ ᱤᱥᱥᱚᱨ ᱴᱷᱮᱱ ᱱᱮᱢᱨᱚᱛᱚᱜ ᱢᱮ, ᱤᱥᱥᱚᱨ ᱴᱷᱮᱱ ᱟᱢ ᱤᱠᱷᱲᱩᱢᱚᱜ ᱢᱮ, ᱤᱥᱥᱚᱨ ᱴᱷᱮᱱ ᱛᱤ ᱡᱩᱲᱟᱣ ᱢᱮ, ᱤᱥᱥᱚᱨ ᱴᱷᱮᱱ ᱠᱚᱭ ᱡᱚᱝ ᱢᱮ ᱟᱢ᱾ ᱚᱱᱠᱟ ᱥᱟᱱᱟᱭᱮᱫᱮ ᱠᱟᱱᱟ ᱩᱱᱤ ᱛᱮᱦᱮᱧ᱾ ᱢᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱛᱮᱦᱮᱧ ᱚᱠᱟ ᱠᱟᱛᱷᱟ ᱵᱚᱱ ᱟᱸᱡᱚᱢ ᱠᱟᱜ, ᱚᱱᱟ ᱞᱟᱹᱜᱤᱫ ᱫᱮᱞᱟ ᱵᱚᱱ ᱠᱚᱭ ᱡᱚᱝ᱾ ᱫᱟᱭᱟ ᱢᱟᱭᱟ ᱛᱮ ᱯᱮᱨᱮᱡ ᱠᱟᱱ ᱚᱛ ᱥᱮᱨᱢᱟ ᱨᱤᱱᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧ ᱱᱚᱣᱟ ᱵᱷᱤᱰᱤᱭᱳ ᱦᱚᱛᱮ ᱛᱮ ᱟᱞᱮ ᱞᱮ ᱵᱟᱰᱟᱭ ᱠᱟᱜᱼᱟ, ᱯᱷᱟᱨᱟᱣ ᱨᱟᱡᱟᱜ ᱚᱱᱟ ᱢᱤᱥᱤᱨ ᱫᱤᱥᱚᱢ ᱨᱮ ᱟᱢᱟᱜ ᱠᱟᱛᱷᱟ ᱠᱚ ᱵᱟᱠᱚ ᱟᱸᱡᱚᱢᱮᱫ ᱠᱟᱱ ᱛᱟᱦᱮᱸᱧᱟ ᱚᱱᱟ ᱫᱤᱥᱚᱢ ᱨᱮᱱ, ᱥᱮ ᱩᱱᱤ ᱵᱟᱭ ᱟᱸᱡᱚᱢᱮᱫ ᱠᱟᱱ ᱛᱟᱦᱮᱸᱧᱟ᱾ ᱚᱱᱟ ᱤᱭᱟᱹᱛᱮ ᱱᱚ ᱨᱚᱠᱚᱢᱟᱜ ᱵᱤᱯᱚᱛᱛᱤᱢ ᱟᱹᱜᱩ ᱠᱮᱫᱟ ᱤᱥᱥᱚᱨ ᱵᱟᱵᱟ᱾ ᱟᱨ ᱱᱚᱣᱟ ᱨᱮᱭᱟᱜ ᱟᱥᱚᱞ ᱢᱚᱛᱞᱚᱵ ᱫᱚ ᱛᱟᱦᱮᱸ ᱠᱟᱱᱟ, ᱩᱱᱤ ᱟᱢᱟᱜ ᱠᱟᱛᱷᱟ ᱵᱟᱭ ᱟᱸᱜᱚᱪᱮᱫ ᱠᱟᱱ ᱛᱟᱦᱮᱸᱧᱟ, ᱵᱟᱭ ᱯᱟᱹᱛᱭᱟᱹᱜ ᱠᱟᱱ ᱛᱟᱦᱮᱸᱧᱟ ᱚᱱᱟᱨᱮ᱾ ᱟᱫᱚ ᱛᱮᱦᱮᱧ ᱟᱞᱮᱭᱟᱜ ᱡᱤᱭᱚᱱ ᱨᱮ ᱱᱚᱣᱟ ᱯᱟᱴ ᱦᱚᱛᱮ ᱛᱮ ᱱᱚᱣᱟ ᱥᱤᱠᱷᱱᱟᱹᱛ ᱞᱮ ᱧᱟᱢ ᱮᱫᱟ᱾ ᱛᱮᱦᱮᱧ ᱟᱢ ᱦᱚᱸ ᱢᱤᱢᱤᱫ ᱫᱤᱱ ᱨᱮ, ᱫᱤᱱᱟᱹᱢ ᱫᱤᱱ ᱟᱢᱟᱜ ᱠᱟᱛᱷᱟ ᱥᱮᱫ ᱞᱮᱠᱟᱛᱮ ᱟᱞᱮᱢ ᱢᱮᱛᱟᱣ ᱞᱮ ᱠᱟᱱᱟ, ᱚᱱᱟ ᱛᱮᱦᱮᱧ ᱞᱮ ᱢᱟᱱᱟᱣ ᱮᱫᱟ ᱥᱮ ᱚᱱᱠᱟ ᱞᱮ ᱪᱟᱞᱟᱜ ᱠᱟᱱᱟ ᱥᱮ ᱵᱟᱝ? ᱟᱞᱮᱭᱟᱜ ᱡᱤᱭᱚᱱ ᱨᱮ ᱚᱠᱟ ᱢᱩᱥᱠᱤᱞᱟᱜ ᱠᱚ ᱦᱤᱡᱩᱜ ᱠᱟᱱ, ᱚᱱᱟ ᱫᱚ ᱚᱱᱟ ᱤᱭᱟᱹ ᱛᱮᱜᱮ ᱦᱤᱡᱩᱜ ᱠᱟᱱᱟ᱾ ᱚᱱᱟ ᱤᱭᱟᱹ ᱛᱮᱞᱮ ᱠᱚᱭ ᱡᱚᱝ ᱠᱟᱱᱟ, ᱟᱞᱮ ᱰᱷᱤᱴ ᱢᱚᱱᱟᱱ ᱟᱞᱚᱢ ᱦᱩᱭ ᱦᱚᱪᱚ ᱞᱮᱭᱟ, ᱟᱞᱮ ᱜᱷᱚᱢᱚᱱᱰ ᱢᱚᱱᱟᱱ ᱟᱞᱚᱢ ᱦᱩᱭ ᱦᱚᱪᱚ ᱞᱮᱭᱟ, ᱟᱞᱮ ᱵᱟᱹᱰᱟᱹᱭ ᱢᱚᱱᱟᱱ ᱟᱞᱚᱢ ᱦᱩᱭ ᱦᱚᱪᱚ ᱞᱮᱭᱟ᱾ ᱡᱮᱢᱚᱱ ᱱᱮᱢᱨᱚᱛ ᱢᱚᱱ ᱠᱟᱛᱮ ᱟᱢᱟᱜ ᱠᱟᱛᱷᱟ ᱠᱚᱞᱮ ᱟᱸᱡᱚᱢ, ᱚᱱᱠᱟ ᱞᱮ ᱛᱟᱲᱟᱢ, ᱟᱨ ᱜᱷᱟᱨᱚᱸᱡᱽ ᱥᱩᱫᱷᱟᱹ ᱢᱚᱡᱽ ᱜᱮ ᱟᱢᱟᱜ ᱦᱚᱨ ᱛᱮᱞᱮ ᱤᱫᱤ᱾ ᱟᱢ ᱴᱷᱮᱱ ᱞᱮ ᱡᱤᱢᱟᱹᱜ ᱠᱟᱱᱟ, ᱱᱚᱣᱟ ᱦᱩᱰᱤᱧ ᱵᱟᱹᱯᱩᱲᱤᱡ ᱠᱚᱭ ᱡᱚᱝ ᱟᱸᱡᱚᱢ ᱠᱟᱛᱟᱞᱮᱢ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧᱮᱢ ᱵᱟᱰᱟᱭ ᱠᱮᱫᱟ ᱡᱮ ᱠᱤ ᱤᱥᱚᱨᱟᱜ ᱠᱟᱛᱷᱟ ᱟᱸᱡᱚᱢ ᱞᱮᱠᱷᱟᱡ ᱫᱚ ᱪᱮᱫ ᱠᱚ ᱵᱷᱚᱨ ᱢᱮᱱᱟᱜᱼᱟ ᱟᱨ ᱩᱱᱤ ᱫᱚᱭ ᱫᱟᱭᱟᱜ ᱠᱟᱱᱟ, ᱟᱨ ᱵᱟᱝ ᱟᱸᱡᱚᱢ ᱞᱮᱠᱷᱟᱡ ᱪᱮᱫ ᱠᱚ ᱢᱩᱥᱠᱤᱞᱟᱜ ᱦᱮᱡ ᱫᱟᱲᱮᱭᱟᱜᱼᱟ, ᱟᱨ ᱪᱮᱫᱟᱜ ᱛᱮᱦᱮᱧ ᱤᱥᱚᱨ ᱥᱮᱫ ᱠᱷᱚᱡ ᱢᱩᱥᱠᱤᱞᱟᱜ ᱫᱚ ᱟᱵᱚᱣᱟᱜ ᱡᱤᱭᱚᱱ ᱨᱮ ᱦᱤᱡᱩᱜ ᱠᱟᱱᱟ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾